ᱥᱟᱱᱟᱢ ᱠᱚ ᱡᱚᱦᱟᱨ᱾ ᱟᱵᱚ ᱫᱚ ᱟᱹᱫᱤᱵᱟᱹᱥᱤ ᱠᱟᱱᱟ ᱵᱚᱱ᱾ ᱟᱹᱫᱤᱵᱟᱹᱥᱤ ᱨᱮ ᱟᱹᱰᱤᱜᱟᱱ ᱦᱚᱲ ᱢᱮᱱᱟᱜ ᱵᱚᱱᱟ, ᱡᱟᱦᱟᱸ ᱫᱚ ᱥᱟᱱᱛᱟᱞ, ᱩᱨᱟᱹᱣ, ᱢᱩᱸᱰᱟᱹ, ᱠᱚᱞ, ᱵᱷᱤᱞ, ᱵᱷᱩᱢᱤᱡᱽ᱾ ᱢᱮᱱᱠᱷᱟᱱ ᱱᱤᱛᱚᱜ ᱡᱮ ᱱᱚᱜᱼᱚᱭ ᱞᱳᱠᱯᱤᱭᱚᱞ ᱥᱮᱱᱥᱟᱥ ᱦᱩᱭᱩᱜᱼᱟ, ᱱᱚᱣᱟ ᱥᱮᱱᱥᱟᱥ ᱨᱮ ᱟᱵᱚ ᱟᱹᱫᱤᱵᱟᱹᱥᱤ ᱥᱟᱱᱛᱟᱞ, ᱩᱨᱟᱹᱣ, ᱢᱩᱸᱰᱟᱹ, ᱠᱚᱞ, ᱵᱷᱤᱞ, ᱵᱷᱩᱢᱤᱡᱽ ᱛᱤᱱᱟᱹᱜ ᱜᱟᱱ ᱦᱚᱲ ᱥᱟᱹᱨᱤ ᱥᱟᱨᱱᱟ ᱵᱤᱫᱤᱱ ᱠᱚ ᱚᱞᱚᱜᱼᱟ? ᱟᱹᱰᱤᱜᱟᱱ ᱦᱚᱲ ᱜᱮ ᱱᱤᱛᱚᱜ ᱱᱚᱣᱟ ᱦᱩᱫᱤᱥ ᱟᱨ ᱜᱩᱱᱟᱹᱱ ᱨᱮ ᱢᱮᱱᱟᱜ ᱠᱚᱣᱟ, ᱟᱞᱮ ᱫᱚᱞᱮ ᱥᱟᱨᱱᱟ ᱫᱚᱞᱮ ᱵᱟᱝ ᱠᱟᱱᱟ, ᱵᱤᱫᱤᱱ ᱠᱟᱱᱟᱞᱮ᱾ ᱟᱹᱰᱤᱜᱟᱱ ᱦᱚᱲ ᱠᱚ ᱢᱮᱱᱟ, ᱟᱞᱮ ᱫᱚᱞᱮ ᱵᱤᱫᱤᱱ ᱞᱮ ᱵᱟᱝ ᱠᱟᱱᱟ, ᱥᱟᱨᱱᱟ ᱠᱟᱱᱟᱞᱮ᱾ ᱟᱫᱚᱢ ᱜᱟᱱ ᱦᱚᱲ ᱠᱚ ᱢᱮᱱᱟ, ᱟᱞᱮ ᱫᱚᱞᱮ ᱥᱟᱹᱨᱤ ᱫᱷᱚᱨᱚᱢ ᱠᱟᱱᱟ᱾ ᱛᱚ ᱮᱸᱰᱮᱠᱷᱟᱱ ᱱᱚᱜᱼᱚᱭ ᱡᱮ ᱟᱵᱚ ᱟᱹᱫᱤᱵᱟᱹᱥᱤ ᱜᱟᱛᱟᱠ ᱨᱮᱱ ᱦᱚᱲ ᱟᱹᱰᱤᱜᱟᱱ ᱱᱤᱛᱤ ᱟᱨ ᱱᱤᱭᱚᱢ ᱟᱨ ᱟᱹᱰᱤᱜᱟᱱ ᱫᱷᱚᱨᱚᱢ ᱱᱤᱛᱤ ᱨᱮ ᱦᱮᱱᱟᱜ ᱠᱚ, ᱮᱸᱰᱮᱠᱷᱟᱱ ᱱᱩᱠᱩ ᱠᱚ ᱦᱚᱲ ᱱᱤᱛᱚᱜ ᱚᱠᱟᱴᱟᱜ ᱦᱤᱥᱟᱹ ᱨᱮᱠᱚ ᱪᱟᱞᱟᱜᱼᱟ? ᱱᱤᱛᱚᱜ ᱢᱤᱫ ᱢᱟ ᱢᱟᱨᱟᱝ ᱩᱛᱟᱹᱨ ᱡᱟᱦᱟᱸ ᱫᱚ ᱦᱤᱱᱫᱩ ᱞᱮᱠᱟᱛᱮ ᱟᱹᱰᱤᱜᱟᱱ ᱦᱚᱲ ᱠᱚ ᱚᱨ ᱟᱠᱟᱱ, ᱢᱮᱱᱠᱷᱟᱱ ᱦᱤᱱᱫᱩ ᱞᱮᱠᱟᱛᱮ ᱠᱚ ᱚᱨ ᱟᱠᱟᱱᱟ, ᱢᱮᱱᱠᱷᱟᱱ ᱵᱚᱸᱜᱟ ᱵᱩᱨᱩᱜ ᱠᱟᱱᱟ ᱠᱚ, ᱢᱮᱱᱠᱷᱟᱱ ᱡᱟᱦᱟᱸ ᱫᱚ ᱩᱱᱠᱩ ᱢᱩᱨᱛᱤ ᱯᱩᱡᱟᱹ ᱟᱨ ᱪᱷᱟᱹᱛᱤᱠ ᱠᱚᱣᱟᱜ ᱥᱮ ᱵᱟᱵᱲᱮ ᱠᱚᱣᱟᱜ ᱱᱤᱛᱤ ᱛᱮᱠᱚ ᱪᱟᱞᱟᱣ ᱟᱠᱟᱱᱟ᱾ ᱢᱮᱱᱠᱷᱟᱱ ᱟᱨ ᱚᱠᱚᱭ ᱠᱚᱫᱚ ᱟᱹᱰᱤᱜᱟᱱ ᱦᱚᱲ ᱵᱟᱝ ᱠᱚ ᱪᱟᱞᱟᱣ ᱟᱠᱟᱱ ᱨᱮᱦᱚᱸ, ᱦᱩᱭ ᱫᱟᱲᱮᱭᱟᱜᱼᱟ ᱚᱠᱚᱭ ᱫᱚ ᱥᱟᱨᱱᱟᱭ ᱞᱟᱹᱭᱮᱫ ᱠᱟᱱ ᱨᱮᱦᱚᱸ, ᱢᱮᱱᱠᱷᱟᱱ ᱩᱱᱠᱩ ᱥᱟᱹᱨᱤ ᱥᱮ ᱥᱟᱨᱱᱟ ᱠᱚ ᱞᱟᱹᱭᱮᱫ ᱠᱟᱱ ᱢᱤᱢᱤᱫ ᱜᱚᱴᱮᱱ, ᱢᱮᱱᱠᱷᱟᱱ ᱱᱩᱠᱩ ᱨᱮᱦᱚᱸ ᱡᱟᱦᱟᱸ ᱫᱚ ᱱᱟᱭᱠᱮ ᱠᱚ ᱢᱮᱱᱟᱜ ᱠᱚ, ᱩᱱᱠᱩ ᱫᱚ ᱟᱛᱳ ᱦᱚᱲ ᱴᱷᱤᱠ ᱞᱮᱠᱟᱛᱮ ᱵᱟᱝ ᱠᱚ ᱵᱩᱡᱷᱟᱹᱣ ᱦᱚᱪᱚ ᱟᱠᱟᱫ ᱠᱚᱣᱟ᱾ ᱥᱟᱨᱱᱟ ᱫᱚᱭ ᱞᱟᱹᱭᱮᱫ ᱜᱮᱭᱟ ᱥᱮ ᱵᱤᱫᱤᱱ ᱟᱨ ᱥᱟᱹᱨᱤ ᱫᱚᱭ ᱞᱟᱹᱭᱮᱫ ᱜᱮᱭᱟ, ᱢᱮᱱᱠᱷᱟᱱ ᱮᱱᱦᱚᱸ ᱚᱱᱠᱟᱱ ᱠᱚ ᱦᱚᱲ ᱦᱚᱸ ᱢᱮᱱᱟᱜ ᱠᱚᱣᱟ ᱱᱤᱛᱚᱜ ᱢᱩᱨᱛᱤ ᱯᱩᱡᱟᱹ ᱥᱮ ᱪᱷᱟᱹᱛᱤᱠ ᱠᱚᱣᱟᱜ ᱱᱤᱭᱚᱢ ᱱᱤᱛᱤ ᱟᱫᱷᱟᱨ ᱨᱮ ᱢᱮᱱᱟᱜ ᱠᱚᱣᱟ᱾ ᱟᱫᱚ ᱱᱟᱦᱟᱜ ᱱᱚᱜᱼᱚᱭ ᱞᱳᱠᱯᱤᱭᱚᱞ ᱥᱮᱱᱥᱟᱥ ᱦᱤᱡᱩᱜ ᱠᱟᱱ, ᱢᱮᱱᱠᱷᱟᱱ ᱡᱚᱛᱚ ᱜᱷᱟᱨᱚᱸᱡᱽ ᱨᱮᱠᱚ ᱵᱚᱞᱚᱜᱼᱟ ᱩᱱᱠᱩ ᱟᱨ ᱠᱚ ᱠᱩᱞᱤ ᱠᱚᱣᱟ ᱱᱟᱦᱟᱜ ᱡᱮ ᱚᱱᱟ ᱜᱷᱟᱨᱚᱸᱡᱽ ᱨᱮᱭᱟᱜ ᱯᱩᱨᱟᱹ ᱯᱩᱨᱟᱹ ᱯᱨᱚᱯᱟᱨᱴᱤ ᱠᱚ ᱠᱩᱞᱤ ᱠᱚᱣᱟ ᱱᱟᱦᱟᱜ, ᱡᱮ ᱛᱤᱱᱟᱹᱜ ᱦᱚᱲ ᱟᱯᱮ, ᱛᱤᱱᱟᱹᱜ ᱦᱟᱥᱟ ᱡᱩᱢᱤ ᱡᱟᱭᱜᱟ, ᱛᱤᱱᱟᱹᱜ ᱜᱟᱹᱰᱤ, ᱛᱤᱱᱟᱹᱜ ᱥᱟᱜᱟᱲ, ᱛᱤᱱᱟᱹᱜ ᱥᱟᱭᱠᱮᱞ, ᱛᱤᱱᱟᱹᱜ ᱨᱮᱰᱤᱭᱳ ᱜᱷᱩᱲᱤ, ᱛᱤᱱᱟᱹᱜ ᱢᱳᱵᱟᱭᱤᱞ, ᱟᱨ ᱪᱮᱫ ᱠᱚ ᱪᱮᱫ ᱠᱚ ᱟᱯᱮᱭᱟᱜ ᱢᱮᱱᱟᱜ ᱛᱟᱯᱮᱭᱟ ᱫᱷᱚᱱ ᱥᱚᱢᱯᱚᱛᱤ, ᱡᱟᱦᱟᱸ ᱞᱮᱠᱟ ᱜᱷᱟᱨᱚᱸᱡᱽ ᱨᱮᱭᱟᱜ ᱯᱩᱨᱟᱹ ᱛᱚᱛᱛᱷᱚ ᱠᱚ ᱦᱟᱛᱟᱣᱟ᱾ ᱚᱱᱟ ᱥᱟᱶᱛᱮ ᱩᱱᱠᱩ ᱢᱩᱪᱟᱹᱫ ᱨᱮᱠᱚ ᱠᱩᱞᱤ ᱠᱚᱣᱟ, ᱟᱯᱮ ᱫᱚ ᱚᱠᱟᱴᱟᱜ ᱫᱷᱚᱨᱚᱢ ᱯᱮ ᱢᱟᱱᱟᱣ ᱮᱫᱟ? ᱢᱮᱱᱠᱷᱟᱱ ᱡᱟᱦᱟᱸᱭ ᱠᱚ ᱠᱩᱞᱤ ᱠᱩᱯᱩᱞᱤ ᱠᱚ ᱦᱤᱡᱩᱜ ᱠᱟᱱᱟ, ᱢᱮᱱᱠᱷᱟᱱ ᱩᱱᱠᱩ ᱡᱮ ᱚᱠᱟ ᱞᱮᱠᱟᱱ ᱴᱟᱭᱤᱯ ᱨᱮᱱ ᱦᱚᱲ ᱠᱚ ᱦᱤᱡᱩᱜᱼᱟ, ᱢᱮᱱᱠᱷᱟᱱ ᱚᱱᱟ ᱫᱚ ᱱᱟᱦᱟᱜ ᱵᱟᱵᱚᱱ ᱧᱮᱞ ᱟᱠᱟᱫ ᱠᱚᱣᱟ ᱱᱟᱦᱟᱜ᱾ ᱚᱠᱟ ᱞᱮᱠᱟ ᱩᱱᱠᱩ ᱱᱟᱦᱟᱜ ᱠᱟᱭᱫᱟ ᱠᱟᱛᱮ ᱠᱚ ᱠᱩᱞᱤ ᱠᱚᱣᱟ, ᱚᱠᱟ ᱞᱮᱠᱟᱱ ᱠᱟᱛᱷᱟ ᱠᱚ ᱠᱩᱞᱤ ᱠᱚᱣᱟ, ᱚᱱᱟ ᱠᱚᱫᱚ ᱱᱟᱦᱟᱜ ᱵᱟᱵᱚᱱ ᱵᱩᱡᱷᱟᱹᱣ ᱧᱟᱢ ᱟᱠᱟᱫᱟ᱾ ᱢᱮᱱᱠᱷᱟᱱ ᱚᱱᱟ ᱚᱠᱛᱮ ᱨᱮ ᱡᱟᱦᱟᱸᱭ ᱠᱚ ᱠᱩᱞᱤ ᱦᱚᱪᱚᱜᱼᱟ, ᱩᱱ ᱥᱚᱢᱚᱭ ᱨᱮ ᱩᱱᱠᱩᱣᱟᱜ ᱞᱟᱹᱭ ᱥᱤᱫᱷᱟᱹ ᱞᱟᱹᱜᱤᱫ ᱮᱴᱟᱜ ᱦᱚᱲ ᱫᱚ ᱵᱟᱝ ᱠᱚ ᱦᱩᱭᱩᱜᱼᱟ ᱱᱟᱦᱟᱜ᱾ ᱚᱱᱟ ᱜᱷᱟᱨᱚᱸᱡᱽ ᱨᱮᱱ ᱡᱟᱦᱟᱸ ᱠᱚ ᱠᱩᱞᱤ ᱦᱚᱪᱚᱜᱼᱟ, ᱩᱱᱠᱩ ᱜᱮ ᱱᱟᱦᱟᱜ ᱞᱟᱹᱭ ᱫᱚ ᱡᱟᱹᱨᱩᱲ ᱠᱚᱣᱟ᱾ ᱟᱨ ᱚᱱᱠᱟ ᱞᱮᱠᱟᱛᱮ ᱯᱩᱨᱟᱹᱯᱩᱨᱤ ᱟᱛᱳ ᱠᱮ ᱟᱛᱳ ᱠᱚ ᱫᱟᱬᱟᱱᱟ, ᱜᱷᱟᱨᱚᱸᱡᱽ ᱯᱨᱚᱛᱮᱠ ᱠᱚ ᱫᱟᱬᱟᱱᱟ᱾ ᱮᱸᱰᱮᱠᱷᱟᱱ ᱚᱸᱰᱮ ᱠᱷᱚᱱ ᱜᱮ ᱱᱟᱦᱟᱜ ᱥᱟᱱᱟᱢᱟᱜ ᱫᱚ ᱱᱟᱦᱟᱜ ᱵᱷᱮᱜᱟᱨ ᱦᱤᱡᱩᱜ ᱠᱟᱱᱟ ᱱᱟᱦᱟᱜ᱾ ᱟᱹᱫᱤᱵᱟᱹᱥᱤᱭᱟᱜ ᱚᱠᱟᱴᱟᱜ ᱫᱚ ᱟᱥᱞᱤᱭᱟᱛ ᱛᱮᱫ ᱪᱮᱫ ᱠᱟᱱᱟ, ᱛᱤᱱᱟᱹᱜ ᱦᱟᱥᱟ ᱡᱚᱢᱤ ᱡᱟᱭᱜᱟ ᱨᱮᱱ ᱢᱟᱹᱞᱤᱠ ᱠᱟᱱᱟᱭ, ᱛᱤᱱᱟᱹᱜ ᱠᱤᱥᱟᱹᱬ ᱨᱮᱱ, ᱛᱤᱱᱟᱹᱜ ᱨᱮᱸᱜᱮᱡ ᱨᱮᱱ, ᱛᱤᱱᱟᱹᱜ ᱜᱟᱹᱰᱤ ᱜᱷᱚᱲᱟ ᱨᱮᱱ, ᱛᱤᱱᱟᱹᱜ ᱥᱟᱭᱠᱮᱞ ᱨᱮᱱ, ᱛᱤᱱᱟᱹᱜ ᱢᱳᱵᱟᱭᱤᱞ ᱨᱮᱱ, ᱟᱨ ᱪᱮᱫ ᱠᱚ ᱪᱮᱫ ᱠᱚ ᱚᱲᱟᱜ ᱫᱩᱣᱟᱹᱨ ᱢᱮᱱᱟᱜ ᱛᱟᱭᱟ, ᱯᱟᱠᱟ ᱚᱲᱟᱜ, ᱠᱟᱪᱟ ᱚᱲᱟᱜ, ᱥᱮ ᱛᱤᱱᱟᱹᱜ ᱰᱷᱮᱨ ᱜᱟᱹᱭ ᱰᱟᱝᱨᱟ ᱢᱤᱦᱩ ᱢᱮᱨᱚᱢ ᱥᱩᱠᱨᱤ ᱠᱚ ᱦᱮᱱᱟᱜ ᱠᱚᱛᱟᱭᱟ ᱥᱮ ᱪᱤᱞᱤ ᱠᱚ ᱦᱮᱱᱟᱜ ᱠᱚᱛᱟᱭᱟ, ᱥᱮ ᱩᱱᱤ ᱚᱠᱟ ᱞᱮᱠᱟᱛᱮ ᱟᱯᱟᱥᱩᱞᱚᱜ ᱠᱟᱱᱟ ᱱᱟᱦᱟᱜ, ᱚᱱᱟ ᱱᱟᱦᱟᱜ ᱡᱚᱛᱚ ᱛᱚᱛᱛᱷᱚ ᱫᱚ ᱱᱟᱦᱟᱜ ᱮ ᱞᱟᱹᱭᱮᱫ ᱠᱟᱱ ᱜᱮᱭᱟ ᱱᱟᱦᱟᱜ᱾ ᱟᱨ ᱚᱱᱟ ᱫᱚ ᱯᱷᱚᱨᱢᱮᱴ ᱨᱮᱜᱮ ᱱᱟᱦᱟᱜ ᱡᱚᱛᱚ ᱠᱚ ᱚᱞ ᱪᱟᱵᱟᱭᱟ ᱱᱟᱦᱟᱜ, ᱡᱮ ᱦᱟᱥᱟ ᱱᱤᱱᱟᱹᱜ, ᱜᱟᱹᱭ ᱰᱟᱝᱨᱟ ᱱᱤᱱᱟᱹᱜ, ᱢᱮᱨᱚᱢ ᱥᱤᱢ ᱱᱤᱱᱟᱹᱜ, ᱥᱮ ᱜᱟᱹᱰᱤ ᱜᱷᱚᱲᱟ ᱱᱤᱱᱟᱹᱜ, ᱟᱨ ᱡᱟᱦᱟᱸ ᱥᱚᱢᱯᱚᱛᱤ ᱡᱟᱦᱟᱸ ᱞᱮᱠᱟᱛᱮ ᱟᱨᱡᱟᱣᱮᱫ ᱠᱟᱱ, ᱚᱠᱟ ᱞᱮᱠᱟᱛᱮ, ᱚᱱᱟ ᱥᱟᱱᱟᱢᱟᱜ ᱫᱚᱠᱚ ᱠᱩᱞᱤ ᱠᱚᱣᱟ ᱱᱟᱦᱟᱜ᱾ ᱢᱮᱱᱠᱷᱟᱱ ᱱᱚᱜᱼᱚ ᱱᱚᱣᱟ ᱠᱚ ᱠᱩᱞᱤ ᱠᱟᱛᱮ ᱞᱟᱥᱴ ᱨᱮ ᱡᱚᱠᱷᱚᱱ ᱠᱚ ᱠᱩᱞᱤ ᱠᱚᱣᱟ, "ᱟᱢ ᱫᱚ ᱚᱠᱟᱴᱟᱜ ᱫᱷᱚᱨᱢᱚᱢ ᱯᱟᱞᱚᱱ ᱮᱫᱟ?" ᱛᱚ ᱩᱱᱠᱩ ᱱᱟᱦᱟᱜ ᱚᱠᱟ ᱠᱚ ᱞᱟᱹᱭᱟ ᱱᱟᱦᱟᱜ, ᱛᱚ ᱟᱹᱰᱤᱜᱟᱱ ᱦᱚᱲ ᱜᱮ ᱱᱟᱦᱟᱜ ᱟᱱᱯᱚᱲ ᱦᱚᱲ ᱢᱮᱱᱟᱜ ᱠᱚᱣᱟ, ᱩᱱᱠᱩ ᱫᱚ ᱪᱮᱫ ᱠᱚ ᱞᱟᱹᱭᱟ? ᱛᱚ ᱮᱸᱰᱮᱠᱷᱟᱱ ᱩᱱᱠᱩ ᱡᱟᱦᱟᱸ ᱠᱩᱞᱤ ᱦᱚᱲ ᱠᱚ ᱦᱤᱡᱩᱜ ᱠᱟᱱ ᱱᱟᱦᱟᱜ, ᱡᱟᱦᱟᱸ ᱫᱚ ᱥᱮᱱᱥᱟᱥ ᱦᱚᱲ ᱠᱚ ᱦᱤᱡᱩᱜ ᱠᱟᱱ, ᱩᱱᱠᱩ ᱚᱠᱟ ᱠᱮᱴᱮᱜᱚᱨᱤ ᱨᱮᱱ ᱦᱚᱲ ᱠᱚ ᱦᱤᱡᱩᱜ ᱠᱟᱱᱟ, ᱚᱠᱚᱭ ᱯᱚᱠᱠᱷᱚ ᱨᱮᱱ ᱥᱮ ᱚᱠᱟ ᱱᱟᱠᱷᱟ ᱠᱷᱚᱱ, ᱚᱠᱟ ᱞᱮᱠᱟ ᱠᱟᱛᱮᱫ ᱩᱱᱠᱩ ᱱᱟᱦᱟᱜ ᱠᱟᱭᱫᱟ ᱠᱟᱛᱮᱫ ᱠᱚ ᱦᱤᱡᱩᱜ ᱠᱟᱱᱟ, ᱩᱱᱠᱩ ᱫᱚ ᱥᱟᱹᱨᱤ ᱡᱮᱱᱟᱨᱮᱞ ᱜᱩᱱᱟᱹᱱ ᱵᱷᱟᱵᱽᱱᱟ ᱨᱮᱱ ᱠᱟᱱᱟ ᱠᱚ, ᱥᱮ ᱩᱱᱠᱩ ᱫᱚ ᱱᱟᱦᱟᱜ ᱢᱤᱫ ᱥᱟᱭᱤᱰ ᱨᱮᱱ ᱠᱟᱱᱟ ᱠᱚ ᱱᱟᱦᱟᱜ? ᱥᱮ ᱚᱸᱰᱮ ᱫᱚ ᱱᱟᱦᱟᱜ ᱟᱵᱚ ᱠᱚᱨᱮᱱ ᱦᱚᱲ ᱦᱚᱸ ᱡᱟᱦᱟᱸ ᱫᱚ ᱟᱹᱫᱤᱵᱟᱹᱥᱤ ᱛᱷᱚᱠ ᱨᱮᱱ ᱠᱚ ᱦᱤᱡᱩᱜ ᱨᱮᱦᱚᱸ, ᱟᱹᱫᱤᱵᱟᱹᱥᱤ ᱨᱮᱱ ᱦᱚᱲ ᱟᱹᱰᱤᱜᱟᱱ ᱫᱷᱚᱨᱚᱢ ᱨᱮᱱ ᱦᱟᱹᱴᱤᱧ ᱨᱮᱱ ᱦᱚᱲ ᱦᱮᱱᱟᱜ ᱠᱚᱣᱟ᱾ ᱛᱚ ᱚᱠᱟᱴᱟᱜ ᱫᱷᱚᱨᱚᱢ ᱦᱟᱹᱴᱤᱧ ᱨᱮᱱ ᱦᱚᱲ ᱠᱚ ᱦᱤᱡᱩᱜ ᱠᱟᱱᱟ? ᱟᱨ ᱡᱟᱦᱟᱸᱭ ᱠᱚ ᱩᱱᱠᱩ ᱵᱟᱝ ᱨᱮᱦᱚᱸ, ᱟᱨ ᱡᱟᱦᱟᱸ ᱠᱚ ᱦᱤᱡᱩᱜ, ᱩᱱᱠᱩ ᱫᱚ ᱚᱠᱟᱴᱟᱜ ᱫᱷᱚᱨᱚᱢ ᱦᱟᱹᱴᱤᱧ ᱨᱮᱱ ᱦᱚᱲ ᱠᱚ ᱦᱤᱡᱩᱜ ᱠᱟᱱᱟ? ᱮᱸᱰᱮᱠᱷᱟᱱ ᱟᱵᱚᱨᱮᱱ ᱦᱚᱲ ᱱᱚᱰᱮ ᱜᱮ ᱱᱟᱦᱟᱜ ᱩᱱᱠᱩ ᱫᱚᱠᱚ ᱵᱟᱪᱷᱟᱣᱮᱫ ᱠᱚ ᱠᱟᱱᱟ ᱱᱟᱦᱟᱜ᱾ ᱮᱸᱰᱮᱠᱷᱟᱱ ᱢᱩᱪᱟᱹᱫ ᱡᱚᱠᱷᱚᱱ ᱨᱮᱡᱟᱞᱴ ᱩᱫᱩᱜᱼᱟ, ᱨᱮᱡᱟᱞᱴ ᱩᱫᱩᱜ ᱨᱮ ᱡᱩᱫᱤ ᱵᱚᱱ ᱢᱟᱭᱱᱟᱥ ᱞᱮᱱᱠᱷᱟᱱ ᱟᱹᱫᱤᱵᱟᱹᱥᱤ ᱠᱚ, ᱱᱟᱭ ᱥᱟᱹᱨᱤ ᱫᱷᱚᱨᱚᱢ ᱦᱚᱸᱭ ᱢᱟᱭᱱᱟᱥ ᱱᱟ, ᱥᱟᱨᱱᱟ ᱫᱷᱚᱨᱚᱢ ᱦᱚᱸᱭ ᱢᱟᱭᱱᱟᱥ ᱱᱟ, ᱵᱤᱫᱤᱱ ᱫᱷᱚᱨᱚᱢ ᱦᱚᱸᱭ ᱢᱟᱭᱱᱟᱥ ᱱᱟ, ᱵᱟᱹᱠᱤ ᱫᱷᱚᱨᱚᱢ ᱥᱟᱱᱟᱢ ᱠᱚ ᱢᱟᱭᱱᱟᱥ ᱱᱟ᱾ ᱢᱮᱱᱠᱷᱟᱱ ᱚᱠᱟ ᱠᱚᱫᱚ ᱱᱟᱦᱟᱜ ᱟᱵᱚ ᱵᱟᱝᱵᱚᱱ ᱯᱟᱹᱛᱭᱟᱹᱣᱟᱜᱼᱟ ᱥᱮ ᱵᱟᱝᱵᱚᱱ ᱢᱟᱱᱟᱣ ᱮᱫᱟ, ᱚᱱᱠᱟᱱ ᱦᱚᱲ ᱠᱚ ᱵᱟᱹᱲᱛᱤᱜᱼᱟ᱾ ᱮᱸᱰᱮᱠᱷᱟᱱ ᱟᱨᱦᱚᱸ 10 ᱵᱚᱪᱷᱚᱨ ᱯᱚᱨᱮ ᱨᱮᱵᱚᱱ ᱪᱟᱞᱟᱜᱼᱟ, ᱡᱮ 10 ᱵᱚᱪᱷᱚᱨ ᱯᱚᱨ ᱟᱨᱦᱚᱸ ᱞᱚᱠ ᱯᱤᱭᱟᱞ ᱥᱮᱱᱥᱟᱥ ᱦᱩᱭᱩᱜᱼᱟ, ᱩᱱ ᱨᱮᱵᱚᱱ ᱪᱟᱞᱟᱜᱼᱟ ᱱᱟᱦᱟᱜ᱾ ᱛᱚ ᱤᱱᱟᱹᱜ ᱨᱮ ᱱᱤᱛᱚᱜ ᱠᱚ ᱚᱞ ᱟᱠᱟᱱ ᱩᱱᱠᱩ ᱦᱚᱲ 10 ᱵᱚᱪᱷᱚᱨ ᱚᱠᱚᱭ ᱠᱚ ᱛᱟᱦᱮᱱᱟ, ᱚᱠᱚᱭ ᱵᱟᱝ ᱠᱚ ᱛᱟᱦᱮᱱᱟ᱾ ᱛᱚ ᱩᱱᱠᱩ ᱠᱚᱨᱮᱱ ᱡᱟᱦᱟᱸᱭ ᱠᱚ ᱥᱟᱨᱮᱡ ᱠᱚ ᱛᱟᱦᱮᱱ, ᱩᱱᱠᱩ ᱫᱚ ᱟᱨ ᱚᱠᱟᱴᱟᱜ ᱠᱮᱴᱮᱜᱚᱨᱤ ᱨᱮᱠᱚ ᱞᱟᱹᱭ ᱪᱮᱫ ᱦᱚᱴᱚ ᱠᱟᱱᱟ ᱩᱱᱠᱩ ᱠᱚ ᱛᱟᱦᱮᱱᱟ ᱱᱟᱦᱟᱜ, ᱮᱸᱰᱮᱠᱷᱟᱱ ᱱᱚᱜᱼᱚ ᱱᱚᱝᱠᱟ ᱛᱮᱜᱮ ᱟᱵᱚᱣᱟᱜ ᱱᱟᱦᱟᱜ ᱥᱚᱢᱟᱡᱽ ᱫᱚ ᱱᱟᱦᱟᱜ ᱵᱷᱤᱸᱜᱲᱟᱹᱜᱼᱟ ᱱᱟᱦᱟᱜ᱾ ᱟᱫᱚ ᱮᱸᱰᱮᱠᱷᱟᱱ ᱥᱚᱢᱟᱡᱽ ᱥᱩᱥᱟᱹᱨᱤᱭᱟᱹ ᱠᱚ ᱥᱚᱢᱟᱡᱽ ᱡᱩᱛ ᱞᱟᱹᱜᱤᱫ ᱠᱚ ᱠᱩᱨᱩᱢᱩᱴᱩᱭᱮᱫᱟ᱾ ᱟᱨ ᱱᱤᱭᱟᱹ ᱱᱤᱭᱟᱹ ᱜᱷᱟᱨᱚᱸᱡᱽ ᱨᱮ ᱡᱟᱦᱟᱸᱭ ᱡᱩᱫᱤ ᱠᱚ ᱪᱟᱞᱟᱜ ᱟᱠᱚ, ᱱᱚᱝᱠᱟᱱᱟᱜ ᱱᱤᱛᱚᱜ ᱚᱠᱛᱮ ᱡᱟᱦᱟᱸ ᱠᱚ ᱥᱮᱴᱮᱨᱚᱜ ᱠᱟᱱᱟ ᱱᱟᱦᱟᱜ, ᱡᱟᱦᱟᱸ ᱫᱚ ᱡᱩᱞᱟᱭ ᱠᱷᱚᱱ ᱠᱚ ᱮᱦᱚᱵᱟ ᱱᱟᱦᱟᱜ, ᱥᱮ ᱡᱩᱱ ᱠᱷᱚᱱ ᱠᱚ ᱮᱦᱚᱵᱟ ᱱᱟᱦᱟᱜ ᱵᱞᱚᱠ ᱞᱮᱵᱮᱞ ᱥᱮᱱᱥᱟᱥ, ᱮᱸᱰᱮᱠᱷᱟᱱ ᱚᱱᱟ ᱚᱠᱛᱮ ᱨᱮ ᱱᱩᱠᱩ ᱟᱛᱳ ᱦᱚᱲ ᱪᱮᱦᱟᱣᱱᱟ ᱠᱚ ᱞᱟᱹᱜᱤᱫ ᱛᱮ, ᱥᱮ ᱱᱩᱠᱩ ᱟᱛᱳ ᱦᱚᱲ ᱚᱱᱟ ᱪᱤᱨᱜᱟᱹᱞ ᱠᱚ ᱞᱟᱹᱜᱤᱫ ᱛᱮ, ᱥᱮ ᱱᱩᱠᱩ ᱢᱤᱫᱴᱮᱱ ᱚᱱᱟ ᱨᱮᱭᱟᱜ ᱢᱤᱫᱴᱮᱱ ᱦᱩᱫᱤᱥ, ᱵᱮᱥ ᱦᱩᱫᱤᱥ ᱮᱢᱟ ᱠᱚ ᱞᱟᱹᱜᱤᱫ ᱚᱠᱚᱭ ᱱᱤᱛᱚᱜ ᱠᱚ ᱥᱮᱴᱮᱨᱟ ᱟᱨ ᱚᱠᱚᱭ ᱱᱟᱦᱟᱜ ᱩᱱᱠᱩ ᱫᱚᱠᱚ ᱪᱤᱨᱜᱟᱹᱞ ᱟᱠᱚ ᱱᱟᱦᱟᱜ᱾ ᱪᱮᱫᱟᱜ ᱡᱮ ᱟᱛᱳ ᱨᱮᱱ ᱦᱚᱸ ᱟᱹᱰᱤ ᱜᱟᱱ ᱫᱷᱚᱨᱚᱢ ᱦᱟᱹᱴᱤᱧ ᱨᱮᱱ ᱦᱚᱲ ᱦᱮᱱᱟᱜ ᱠᱚᱣᱟ ᱱᱟᱦᱟᱜ᱾ ᱚᱠᱚᱭ ᱫᱚ ᱟᱹᱫᱤᱵᱟᱹᱥᱤ ᱛᱷᱚᱠ ᱨᱮᱱ ᱜᱮ ᱥᱚᱱᱟᱛᱚᱱ ᱫᱷᱚᱨᱚᱢ ᱨᱮ ᱢᱮᱱᱟᱜ ᱠᱚᱣᱟ, ᱚᱠᱚᱭ ᱵᱤᱫᱤᱱ ᱫᱷᱚᱨᱚᱢ ᱨᱮ ᱢᱮᱱᱟᱜ ᱠᱚᱣᱟ, ᱚᱠᱚᱭ ᱥᱟᱨᱱᱟ ᱫᱷᱚᱨᱚᱢ ᱨᱮ ᱢᱮᱱᱟᱜ ᱠᱚᱣᱟ, ᱚᱠᱚᱭ ᱫᱚ ᱥᱟᱹᱨᱤ ᱫᱷᱚᱨᱚᱢ ᱨᱮ ᱢᱮᱱᱟᱜ ᱠᱚᱣᱟ, ᱚᱠᱚᱭ ᱢᱟᱨᱮ ᱫᱷᱚᱨᱚᱢ ᱨᱮ ᱦᱮᱱᱟᱜ ᱠᱚᱣᱟ, ᱚᱠᱚᱭ ᱟᱹᱫᱤᱵᱟᱹᱥᱤ ᱫᱷᱚᱨᱚᱢ ᱨᱮ ᱢᱮᱱᱟᱜ ᱠᱚᱣᱟ᱾ ᱛᱚ ᱮᱸᱰᱮᱠᱷᱟᱱ ᱡᱩᱢᱤᱫ ᱢᱟ ᱵᱟᱭ ᱦᱩᱭ ᱫᱟᱲᱮᱭᱟᱜ ᱜᱮᱭᱟ ᱱᱚᱰᱮ ᱱᱟᱦᱟᱜ᱾ ᱱᱚᱣᱟ ᱫᱷᱚᱨᱚᱢ ᱨᱮ ᱦᱮᱡ ᱞᱮᱱᱠᱷᱟᱱ ᱮᱴᱟᱜ ᱫᱷᱚᱨᱚᱢ ᱢᱟᱭ ᱞᱟᱹᱭ ᱜᱮᱭᱟ ᱱᱟᱦᱟᱜ, ᱱᱚᱝᱠᱟᱱ ᱠᱚᱠᱚ ᱞᱟᱹᱭ ᱟᱠᱚ ᱠᱟᱱᱟ, ᱚᱱᱟ ᱫᱷᱚᱨᱚᱢ ᱠᱷᱚᱱ ᱩᱱᱠᱩ ᱮᱴᱟᱜ ᱮᱴᱟᱜ ᱦᱩᱭ ᱫᱟᱲᱮᱭᱟᱜᱼᱟ᱾ ᱱᱚᱜᱼᱚ ᱱᱚᱣᱟ ᱢᱤᱫᱴᱮᱡ ᱟᱵᱚᱣᱟᱜ ᱡᱩᱢᱤᱫ ᱱᱟᱦᱟᱜ ᱠᱚ ᱵᱟᱹᱲᱤᱡ ᱛᱟᱵᱚᱱᱟ ᱥᱮ ᱠᱚ ᱚᱠᱟ ᱞᱮᱠᱟᱭ ᱛᱟᱵᱚᱱᱟ᱾ ᱢᱮᱱᱠᱷᱟᱱ ᱱᱚᱣᱟ ᱤᱫᱤ ᱠᱟᱛᱮ ᱛᱤᱱᱟᱹᱜ ᱜᱟᱱ ᱟᱹᱫᱤᱵᱟᱹᱥᱤ ᱠᱚ ᱱᱤᱛᱚᱜ ᱱᱟᱦᱟᱜ ᱥᱚᱢᱟᱡᱽ ᱨᱮ, ᱥᱚᱢᱟᱡᱽ ᱵᱟᱧᱪᱟᱣ ᱞᱟᱹᱜᱤᱫ ᱠᱚ ᱡᱩᱢᱤᱫᱚᱜ ᱠᱟᱱ ᱛᱟᱵᱚᱱᱟ ᱥᱮ ᱱᱚᱣᱟ ᱪᱮᱛᱟᱱ ᱨᱮ ᱪᱤᱨᱜᱟᱹᱞ ᱪᱮᱛᱟᱣᱱᱟ ᱛᱟᱦᱮᱱ ᱛᱟᱠᱚᱣᱟ ᱱᱟᱦᱟᱜ᱾ ᱢᱮᱱᱠᱷᱟᱱ ᱱᱚᱣᱟ ᱞᱟᱸᱫᱟ ᱠᱟᱛᱷᱟ ᱵᱟᱝ ᱠᱟᱱᱟ᱾ ᱛᱮᱦᱮᱧ ᱵᱚᱱ ᱧᱮᱞ ᱮᱫᱟ, ᱧᱮᱞ ᱧᱮᱞ ᱛᱮᱜᱮ ᱥᱟᱱᱟᱢ ᱟᱹᱫᱤᱵᱟᱹᱥᱤ ᱵᱟᱹᱭ ᱵᱟᱹᱭ ᱛᱮᱵᱚᱱ ᱟᱫ ᱪᱟᱵᱟᱜ ᱠᱟᱱᱟ᱾ ᱪᱮᱫᱟᱜ ᱡᱮ ᱥᱩᱨᱡᱚ ᱥᱤᱝ ᱵᱮᱥᱨᱟ ᱡᱟᱦᱟᱸ ᱠᱟᱛᱷᱟᱭ ᱞᱟᱹᱭ ᱠᱮᱫ ᱞᱮᱠᱟᱜᱮ, ᱯᱟᱧᱡᱟᱵᱽ ᱨᱮᱱ ᱡᱟᱦᱟᱸ ᱫᱚ 2 ᱠᱚᱨᱳᱲ, ᱩᱱᱠᱩ ᱠᱚ ᱧᱟᱢ ᱠᱮᱫᱟ ᱠᱚᱞᱚᱢ ᱠᱳᱰ᱾ ᱟᱨ ᱟᱥᱟ ᱵᱷᱟᱨᱚᱛ ᱨᱮᱱ ᱟᱹᱫᱤᱵᱟᱹᱥᱤ ᱡᱟᱦᱟᱸ ᱫᱚ ᱱᱩᱠᱩ 20 ᱠᱚᱨᱳᱲ, ᱱᱩᱠᱩ ᱱᱤᱛ ᱦᱚᱸ ᱫᱷᱚᱨᱚᱢ ᱠᱚᱞᱚᱢ ᱠᱳᱰ ᱵᱟᱝ ᱠᱚ ᱧᱟᱢ ᱟᱠᱟᱫᱟ᱾ ᱛᱚ ᱵᱟᱝ ᱠᱚ ᱧᱟᱢᱮᱫ ᱠᱟᱱ ᱨᱮᱭᱟᱜ ᱢᱟᱱᱮ ᱫᱚ ᱪᱮᱫ ᱠᱟᱱᱟ? ᱟᱹᱫᱤᱵᱟᱹᱥᱤ ᱠᱚ ᱱᱩᱠᱩ ᱡᱟᱦᱟᱸ ᱨᱮ ᱮᱴᱟᱜ ᱮᱴᱟᱜ ᱫᱷᱚᱨᱚᱢ ᱨᱮ ᱦᱟᱹᱴᱤᱧ ᱪᱟᱵᱟ, ᱤᱫᱤ ᱪᱟᱵᱟ, ᱢᱮᱱᱠᱷᱟᱱ ᱟᱥᱞᱤᱭᱟᱛ ᱡᱟᱦᱟᱸ ᱫᱚ ᱟᱹᱫᱤᱵᱟᱹᱥᱤ, ᱩᱱᱠᱩ ᱫᱚᱠᱚ ᱪᱟᱵᱟᱜᱼᱟ᱾ ᱟᱨ ᱚᱱᱟ ᱠᱷᱟᱹᱛᱤᱨ ᱛᱮᱜᱮ ᱡᱟᱦᱟᱸ ᱫᱚ ᱚᱢᱤᱛ ᱥᱟᱦ ᱱᱤᱛᱚᱜ ᱡᱟᱦᱟᱸ ᱧᱮᱞᱚᱜ ᱠᱟᱱ ᱟᱹᱫᱤᱵᱟᱹᱥᱤ ᱠᱷᱚᱱ ᱫᱚ ᱵᱚᱱᱵᱟᱥᱤ ᱛᱮᱭ ᱵᱮᱱᱟᱣ ᱟᱠᱟᱫ ᱠᱚᱣᱟ ᱱᱟᱦᱟᱜ, ᱥᱮ ᱡᱷᱟᱲᱠᱷᱚᱸᱰ ᱫᱚ ᱱᱟᱦᱟᱜ ᱵᱚᱱᱟᱧᱪᱚᱞᱮ ᱵᱮᱱᱟᱣ ᱟᱠᱟᱫ ᱱᱟᱦᱟᱜ, ᱵᱤᱨ ᱜᱟᱡᱟᱲ ᱱᱟᱦᱟᱜ ᱵᱮᱱᱟᱣ ᱟᱠᱟᱫ ᱱᱟᱦᱟᱜ, ᱡᱟᱦᱟᱸ ᱫᱚ ᱯᱨᱚᱛᱤᱠᱨᱤᱭᱟ ᱦᱚᱸᱵᱚᱱ ᱧᱮᱞ ᱧᱟᱢᱮᱫ ᱠᱟᱱ ᱜᱮᱭᱟ᱾ ᱛᱚ ᱱᱚᱜᱼᱚ ᱱᱚᱝᱠᱟ ᱡᱩᱫᱤ ᱱᱤᱛᱚᱜ ᱦᱚᱸ ᱡᱩᱫᱤ ᱱᱚᱣᱟ ᱥᱮᱱᱥᱟᱥ ᱞᱟᱦᱟ ᱞᱟᱦᱟᱛᱮ ᱡᱩᱫᱤ ᱛᱤᱱᱟᱹᱜ ᱜᱟᱱ ᱦᱚᱲ ᱠᱚ ᱟᱵᱫᱷᱟᱱᱚᱜᱼᱟ, ᱛᱤᱱᱟᱹᱜ ᱜᱟᱱ ᱦᱚᱲ ᱠᱚ ᱪᱤᱨᱜᱟᱹᱞᱚᱜᱼᱟ, ᱮᱸᱰᱮᱠᱷᱟᱱ ᱱᱟᱦᱟᱜ ᱟᱵᱚ ᱫᱷᱚᱨᱚᱢ ᱢᱟᱱᱱᱚᱛᱟ ᱨᱮᱭᱟᱜ ᱡᱟᱦᱟᱸ ᱵᱚᱱ ᱧᱟᱢᱟ, ᱢᱟᱱᱱᱚᱛᱟ ᱵᱚᱱ ᱧᱟᱢᱟ, ᱥᱮ ᱟᱵᱚ ᱚᱱᱟᱨᱮ ᱡᱚᱱᱚᱥᱚᱝᱠᱷᱟ ᱵᱚᱱ ᱦᱩᱭᱩᱜᱼᱟ᱾ ᱡᱚᱱᱚᱥᱚᱝᱠᱷᱟ ᱦᱩᱭ ᱠᱟᱛᱮ ᱦᱚᱸ ᱡᱩᱫᱤ ᱥᱚᱨᱠᱟᱨ ᱡᱩᱫᱤ ᱵᱟᱭ ᱮᱢᱟ ᱵᱚᱱ ᱠᱷᱟᱱ ᱢᱟ ᱡᱩᱫᱟᱹ ᱠᱟᱛᱷᱟ, ᱢᱮᱱᱠᱷᱟᱱ ᱮᱢ ᱞᱮᱱᱠᱷᱟᱱ ᱢᱟ ᱵᱷᱟᱜᱮ ᱠᱟᱛᱷᱟ᱾ ᱛᱚ ᱱᱚᱜᱼᱚ ᱱᱚᱣᱟ ᱠᱚᱦᱚᱸ ᱟᱹᱰᱤ ᱢᱟᱨᱟᱝ ᱪᱤᱱᱛᱟᱹ ᱨᱮᱭᱟᱜ ᱠᱟᱛᱷᱟ᱾ ᱚᱱᱟᱛᱮ ᱥᱚᱢᱟᱡᱽ ᱥᱩᱥᱟᱹᱨᱤᱭᱟᱹ ᱡᱟᱦᱟᱸᱭ ᱡᱩᱫᱤ ᱢᱮᱱᱟᱜ ᱠᱚᱣᱟ, ᱱᱤᱭᱟᱹ ᱚᱠᱛᱮ ᱨᱮ ᱟᱛᱳ ᱟᱛᱳ ᱵᱚᱞᱚ ᱠᱟᱛᱮ ᱱᱩᱠᱩ ᱦᱚᱲ ᱡᱟᱜᱽᱣᱟᱨ ᱠᱚ ᱡᱟᱹᱨᱩᱲᱟ᱾ ᱡᱮ ᱞᱳᱠᱯᱟᱞ ᱥᱮᱱᱥᱟᱥ ᱦᱩᱭᱩᱜᱼᱟ, ᱪᱮᱫ ᱞᱮᱠᱟ ᱥᱮᱱᱥᱟᱥ ᱦᱩᱭᱩᱜᱼᱟ, ᱚᱱᱟ ᱤᱫᱤ ᱠᱟᱛᱮ ᱟᱛᱳ ᱦᱚᱲ ᱡᱟᱜᱽᱣᱟᱨ ᱠᱚᱨᱮ ᱞᱟᱹᱠᱛᱤ ᱢᱮᱱᱟᱜᱼᱟ᱾ ᱥᱚᱢᱟᱡᱽ ᱥᱩᱥᱟᱹᱨᱤᱭᱟᱹ ᱠᱚᱫᱚ ᱱᱚᱣᱟ ᱠᱟᱹᱢᱤ ᱠᱟᱱ ᱛᱟᱠᱚᱣᱟ᱾ ᱢᱮᱱᱠᱷᱟᱱ ᱱᱤᱭᱟᱹ ᱚᱠᱛᱮ ᱨᱮ ᱡᱩᱫᱤ ᱵᱟᱝᱠᱚ ᱡᱟᱜᱽᱣᱟᱨ ᱠᱚᱣᱟ, ᱮᱸᱰᱮᱠᱷᱟᱱ ᱩᱱᱠᱩ ᱟᱹᱫᱤᱵᱟᱹᱥᱤ ᱡᱟᱦᱟᱸ ᱫᱚ ᱞᱳᱠᱯᱟᱞ ᱥᱮᱱᱥᱟᱥ ᱨᱮ ᱡᱟᱦᱟᱸ ᱚᱞ ᱴᱷᱤᱠ ᱛᱟᱭᱚᱢ, ᱚᱱᱟ ᱨᱤᱯᱳᱨᱴ ᱤᱫᱤ ᱛᱟᱭᱚᱢ ᱩᱱᱠᱩ ᱡᱟᱜᱽᱣᱟᱨ ᱠᱟᱛᱮ ᱞᱟᱵᱷ ᱫᱚ ᱱᱟᱦᱟᱜ ᱵᱟᱭ ᱦᱩᱭᱩᱜᱼᱟ ᱱᱟᱦᱟᱜ᱾ ᱟᱫᱚ ᱮᱱᱟᱱ ᱨᱮ ᱢᱤᱫ ᱵᱷᱤᱰᱤᱭᱳ ᱟᱯᱞᱳᱰ ᱠᱟᱱᱟ ᱥᱮ ᱦᱚᱞᱟ ᱨᱮ ᱟᱯᱞᱳᱰ ᱠᱟᱱᱟ, ᱢᱮᱱᱠᱷᱟᱱ ᱱᱤᱛᱚᱜ ᱱᱟᱦᱟᱜ ᱟᱨ ᱵᱚᱱ ᱧᱮᱞᱟ ᱱᱚᱣᱟ ᱵᱷᱤᱰᱤᱭᱳ ᱧᱮᱞ ᱠᱟᱛᱮ ᱪᱮᱫ ᱯᱮ ᱵᱩᱡᱷᱟᱹᱣᱟ᱾ ᱛᱚᱵᱮ ᱮᱸᱰᱮᱠᱷᱟᱱ ᱱᱚᱣᱟ ᱥᱟᱢᱠᱟ ᱥᱟᱱᱛᱟᱲᱤ ᱱᱤᱭᱩᱡᱽ ᱤᱭᱩᱴᱩᱵᱽ ᱪᱮᱱᱮᱞ ᱨᱮ ᱡᱟᱦᱟᱸ ᱠᱟᱛᱷᱟ ᱞᱟᱹᱭ ᱯᱚᱥᱟᱜᱚᱜ ᱠᱟᱱ, ᱡᱩᱫᱤ ᱡᱟᱦᱟᱸᱭ ᱯᱮ ᱯᱟᱹᱛᱭᱟᱹᱣᱟᱜᱼᱟ, ᱮᱸᱰᱮᱠᱷᱟᱱ ᱠᱚᱢᱮᱱᱴᱥ ᱵᱚᱠᱥ ᱨᱮ ᱞᱟᱹᱭ ᱛᱟᱵᱚᱱ ᱯᱮ᱾ ᱟᱨ ᱟᱛᱳ ᱟᱛᱳ ᱨᱮᱱ ᱢᱟᱹᱡᱷᱤ ᱯᱟᱨᱟᱱᱤᱠ ᱠᱚ ᱟᱯᱮ ᱦᱚᱸ ᱱᱚᱢᱵᱚᱨ ᱮᱢᱚᱜ ᱯᱮ, ᱟᱨ ᱟᱯᱮ ᱥᱟᱶᱛᱮ ᱜᱟᱯᱟᱞᱢᱟᱨᱟᱣ ᱢᱟᱫᱽᱫᱷᱚᱢ ᱛᱮ ᱟᱯᱮ ᱠᱚ ᱠᱩᱞᱤ ᱠᱩᱯᱩᱞᱤ ᱦᱟᱛᱟᱣ ᱠᱟᱛᱮ, ᱟᱯᱮ ᱥᱟᱶᱛᱮ ᱵᱩᱜᱤ ᱡᱩᱫᱟᱹ ᱜᱟᱯᱟᱞᱢᱟᱨᱟᱣ ᱠᱟᱛᱮ ᱥᱚᱢᱟᱡᱽ ᱨᱚᱠᱷᱟᱭ ᱨᱮᱭᱟᱜ ᱫᱚ, ᱵᱟᱧᱪᱟᱣ ᱨᱮᱭᱟᱜ ᱡᱚᱛᱚ ᱦᱚᱲᱟᱜ ᱫᱟᱭᱤᱛᱛᱚ ᱠᱟᱱ ᱛᱟᱵᱚᱱᱟ᱾ ᱢᱟ ᱟᱫᱚ ᱮᱸᱰᱮᱠᱷᱟᱱ ᱡᱚᱛᱚ ᱠᱚ ᱡᱚᱦᱟᱨ, ᱥᱟᱱᱟᱢ ᱠᱚᱜᱮ ᱵᱩᱡᱷᱟᱹᱣ ᱠᱮᱫ ᱛᱟᱵᱚᱱᱟ᱾